ᱮ ᱢᱮᱨᱚᱢ ᱛᱚ 5 ᱠᱚ᱾ ᱚᱱᱟ ᱫᱚ ᱚᱱᱟ ᱠᱤᱨᱤᱥ ᱨᱮᱱᱟᱜ ᱞᱟᱜᱟᱣ ᱠᱟᱜ ᱢᱮ᱾ ᱪᱮᱫ ᱞᱮᱠᱟ? ᱩᱱᱤ ᱱᱚᱝᱠᱟ ᱠᱟᱛᱮ ᱯᱟᱨᱚᱢᱚᱜ᱾ ᱧᱮᱞ ᱫᱟᱲᱮᱭᱟᱜ ᱠᱟᱱ ᱜᱮᱭᱟ ᱵᱚ ᱵᱩᱡᱷᱟᱹᱣ, ᱱᱤᱛᱚᱜ ᱫᱚ ᱴᱟᱴᱠᱟ ᱠᱷᱮᱞ ᱦᱩᱭᱩᱜ ᱠᱟᱱᱟ᱾ ᱟᱹᱰᱤ ᱡᱚᱵᱚᱨᱫᱚᱥᱛ ᱠᱷᱮᱞ ᱪᱟᱹᱞᱩ ᱟᱠᱟᱱᱟ ᱯᱩᱨᱟᱹ᱾ ᱥᱟᱢᱱᱟ ᱨᱮ ᱱᱤᱛᱚᱜ ᱟᱨᱚ ᱧᱮᱞ ᱧᱚᱜ ᱛᱟᱵᱚᱱ ᱯᱮ᱾ ᱳᱦᱳ᱾ ᱪᱮᱫ ᱦᱮᱱᱰᱵᱚᱞ ᱮᱱᱟ? ᱪᱮᱯᱟ᱾ ᱪᱮᱯᱟ ᱚᱠᱟᱭᱮᱱᱟ? ᱟᱢ ᱠᱟᱹᱡ ᱠᱟᱪᱟ ᱠᱚᱭᱚᱜ ᱛᱟᱞᱟᱝ᱾ ᱪᱳᱴ ᱚᱠᱟ ᱠᱚ ᱛᱷᱤᱭᱟᱹ ᱚᱱᱟ ᱫᱚ ᱚᱱᱠᱟ ᱤᱭᱟᱹ ᱱᱚᱛᱮ ᱫᱚ ᱱᱚᱝᱠᱟ ᱠᱟᱪᱟ ᱦᱩᱭᱩᱜᱼᱟ᱾ ᱠᱟᱪᱟ ᱵᱟᱹᱱᱩᱜ ᱛᱤᱧ ᱫᱚ, ᱠᱟᱪᱟ ᱠᱚᱭᱚᱜ ᱛᱟᱞᱟᱝ᱾ ᱢᱟᱱᱟ ᱨᱮ ᱵᱚᱦᱚᱜ ᱜᱟ, ᱪᱮᱫ ᱮ ᱞᱟᱹᱭᱟ? ᱤᱭᱟᱹ ᱟᱵᱟᱨ ᱪᱮᱫ ᱞᱮᱠᱟ? ᱟᱢ ᱫᱚ ᱱᱚᱝᱠᱟ ᱵᱚᱞ ᱫᱚ ᱟᱞᱚ ᱱᱚᱰᱮ ᱫᱚᱦᱚᱭ ᱢᱮ᱾ नहीं, वो छोड़ के ऐसे नहीं, ऐसे। हमारे चैनल को फिक्स करवाए। हमारे चैनल को फिक्स करवा दो। नहीं, सर, फिक्स नहीं, वो ठीक है। सब्सक्राइब। सब्सक्राइब। हो, जो भी हो जाए, जो भी हो, कर दे। कर दो। ᱛᱚ, ᱦᱳᱭ, ᱪᱚᱞᱚ᱾ ᱟᱹᱰᱤ ᱯᱩᱨᱟᱹ ᱡᱳᱨᱫᱟᱨ᱾ Blog may. Mini blog. ତାର ଗାଁର ବି। ମୁଁ ଆଜି ଘର ଭିତରେ ଅଛି। ପଖାଳ ଭାତ ଖାଉଛି। ଘର ଭିତରେ ଦେଖାହବ ତ। ଦେଇ, ସେ ଗାଁର। ହଁ, ହଁ, ଗୋଟେ ସେକେଣ୍ଡ, ମୋର ଇଏ ଆଣୁଛି। ᱞᱟᱹᱭ ᱫᱟ, ᱪᱮᱫ ᱟᱹᱛᱩ ᱭᱟ ᱱᱚᱣᱟ ᱫᱚ? ᱥᱤᱵᱩ? ᱰᱚᱢᱟᱯᱚᱫᱟ ᱯᱷᱩᱴᱵᱚᱞ ᱠᱷᱮᱞ, ᱠᱟᱪᱟ ᱠᱷᱮᱞ, ᱠᱟᱪᱟ ᱵᱟᱫᱟᱢ ᱥᱟᱶᱛᱮ᱾ ᱯᱷᱟᱥᱴ ᱜᱨᱟᱣᱩᱱᱰ ᱪᱟᱹᱞᱩ ᱟᱠᱟᱱᱟ, ᱵᱩᱡᱷᱟᱹᱣ ᱠᱮᱫᱟ᱾ ᱩᱱᱠᱩ ᱠᱚ ᱚᱲᱟᱜ ᱠᱷᱚᱱ ᱵᱟᱯᱮ ᱦᱮᱡ ᱫᱟᱲᱮ ᱟᱠᱟᱫ ᱛᱟᱵᱚᱱᱟ, ᱧᱮᱞ ᱛᱟᱵᱚᱱ ᱯᱮ᱾ ᱯᱷᱟᱩᱞ ᱠᱚ ᱥᱚᱴ, ᱦᱮᱰ ᱵᱚᱞ ᱠᱚ ᱥᱚᱴ ᱮᱜᱼᱟ᱾ ᱚ, ᱥᱚᱴ ᱦᱮᱡ ᱠᱮᱫᱟ᱾ ᱫᱟ, ᱚᱥᱠᱟᱨ ᱦᱚᱸ ᱧᱟᱢ ᱩᱛᱟᱹᱨᱟ ᱠᱮᱢᱮᱨᱟ᱾ ᱦᱚᱸ, ᱛᱩ ᱵᱷᱤ ᱟᱭᱮᱜᱟ ᱠᱮᱢᱮᱨᱟ᱾ ᱠᱚᱭᱚᱜ ᱧᱚᱜ ᱢᱮ ᱟᱫᱚ᱾ ᱪᱮᱫ ᱮ ᱨᱚᱝ ᱛᱷᱚᱨᱚ ᱢᱟᱨᱟᱣ ᱠᱮᱫ ᱫᱚ? ᱯᱷᱳᱴᱳ ᱵᱷᱤᱰᱤᱭᱳ ᱫᱷᱟᱨᱟ ᱧᱚᱜ ᱠᱚᱣᱟ ᱯᱮ, ᱡᱚᱛᱚ ᱠᱚ ᱵᱷᱤᱰᱤᱭᱳ ᱠᱚ ᱠᱷᱟᱱ᱾ क्या हुआ? ᱪᱟᱯᱟᱫ ᱛᱟ ᱦᱚᱞᱟᱱᱟᱭ ᱵᱮ᱾ ᱭᱟ, ᱮᱠᱮᱱ ᱤᱭᱩᱴᱩᱵᱟᱨ ᱯᱮ ᱦᱮᱡ ᱠᱟᱱ ᱛᱟᱵᱚᱱᱟ ᱥᱮ? ᱦᱮᱸ, ᱠᱟᱪᱟ ᱠᱷᱟᱹᱛᱤᱨ ᱜᱮ ᱦᱮᱡ ᱦᱩᱭ ᱠᱟᱱᱟ᱾ ᱚᱱᱟ ᱦᱟᱱᱛᱮ ᱵᱚᱞ ᱫᱚ ᱟᱣᱩᱴ ᱠᱟᱱᱟ᱾ ᱠᱚᱢᱮᱱᱴᱨᱤ ᱫᱚ ᱵᱟᱝ ᱢᱟᱨᱟᱜ ᱠᱟᱱᱟ᱾ ᱜᱩᱞᱠᱤ ᱛᱷᱤᱭᱟᱹ ᱞᱟᱹᱜᱤᱫ ᱧᱮᱞ ᱫᱟᱲᱮᱭᱟᱜ ᱠᱟᱱ ᱛᱟᱵᱚᱱᱟ ᱯᱮ᱾ ᱚᱱᱟ ᱪᱚᱴ ᱪᱚᱴ ᱛᱮ ᱛᱷᱤᱭᱟᱹ ᱠᱟᱜᱼᱟᱭ᱾ ᱚᱱᱠᱟ ᱦᱮᱲᱤᱥ ᱨᱟᱠᱟᱵ ᱠᱟᱜᱼᱟᱭ᱾ ᱱᱚᱰᱮ ᱯᱷᱟᱩᱞ ᱦᱩᱭ ᱠᱟᱱᱟ ᱱᱟᱦᱟᱜ, ᱡᱟᱦᱟᱸ ᱜᱮ ᱦᱩᱭ ᱠᱟᱱᱟ ᱱᱟᱦᱟᱜ, ᱞᱮᱯᱷᱟᱨᱤ ᱰᱤᱥᱤᱥᱚᱱ ᱮᱢ ᱟᱠᱟᱱ ᱱᱟᱦᱟᱜ᱾ ᱦᱮᱸᱫᱮ ᱠᱟᱪᱟ ᱵᱟᱞᱟ ᱥᱩᱴᱤᱝ ᱠᱟᱜᱼᱟᱭ, ᱪᱚᱴ ᱪᱚᱴ ᱛᱮ ᱥᱩᱴᱤᱝ ᱠᱟᱜᱼᱟᱭ, ᱪᱚᱴ ᱪᱚᱴ ᱛᱮ ᱵᱚᱞ ᱪᱟᱞᱟᱣ ᱠᱟᱱᱟ ᱥᱟᱥᱟᱝ ᱡᱟᱹᱨᱥᱤ ᱵᱟᱞᱟ ᱴᱷᱮᱡ, ᱥᱟᱥᱟᱝ ᱡᱟᱹᱨᱥᱤ ᱵᱟᱞᱟ ᱦᱮᱸᱰᱤᱥ ᱠᱟᱛᱮ ᱮ ᱟᱣᱩᱴ ᱠᱟᱜᱼᱟ᱾ ᱦᱳᱭ ᱭᱟ, ᱥᱟᱥᱟᱝ ᱡᱟᱹᱨᱥᱤ ᱟᱣᱩᱴ ᱠᱟᱜᱼᱟᱭ, ᱥᱟᱥᱟᱝ ᱠᱮᱨᱯᱟᱞ ᱥᱮᱫ᱾ ᱱᱚᱣᱟ ᱫᱚ 7 ᱱᱚᱢᱵᱚᱨ ᱨᱮ ᱪᱟᱯᱟᱫ ᱞᱟᱹᱜᱤᱫ ᱱᱟᱦᱟᱜ᱾ ᱪᱟᱯᱟᱫ ᱟᱠᱟᱫᱼᱟ, ᱚᱠᱚᱭ 8 ᱱᱚᱢᱵᱚᱨ ᱨᱮ ᱪᱟᱯᱟᱫ ᱠᱟᱣᱫᱮᱭᱟ, ᱚᱱᱠᱟ ᱜᱮ 2 ᱱᱚᱢᱵᱚᱨ ᱠᱚᱲᱟ ᱴᱷᱮᱱ ᱢᱮᱱᱟᱜ ᱟᱠᱟᱫ, 2 ᱱᱚᱢᱵᱚᱨ ᱠᱚᱲᱟ ᱟᱹᱛᱠᱤᱨ ᱟᱠᱟᱫ, ᱟᱹᱛᱠᱤᱨ ᱟᱠᱟᱫ, ᱛᱷᱤᱭᱟᱹ ᱟᱠᱟᱫ ᱜᱩᱞᱤ ᱥᱮᱫ, ᱢᱮᱱᱠᱷᱟᱱ ᱜᱩᱞᱤ ᱵᱟᱦᱨᱮ᱾ ᱭᱟ, ᱦᱟᱱᱠᱩ ᱧᱮᱞ ᱠᱚᱢ ᱦᱤᱡᱩᱜ ᱠᱟᱱᱟ ᱠᱚ, ᱰᱟᱠᱛᱚᱨ᱾ ᱵᱟᱥ, ᱦᱟᱱᱠᱩ ᱭᱟ ᱯᱚᱠᱚᱲ ᱠᱚᱯᱮ ᱱᱤᱛᱚᱜ ᱫᱚ᱾ ᱦᱟᱱᱠᱩ᱾ ᱟᱵᱚ ᱵᱚᱱ ᱧᱮᱞ ᱫᱟᱲᱮᱭᱟᱜ ᱠᱟᱱᱟ, ᱩᱱᱠᱩ ᱴᱨᱟᱠᱴᱚᱨ ᱛᱮᱠᱚ ᱦᱮᱡ ᱟᱠᱟᱱᱟ ᱱᱟᱜ ᱠᱟᱡᱟᱠ ᱦᱚᱲ ᱛᱟᱵᱚᱱ᱾ ᱢᱚᱦᱮᱱᱫᱨᱟ᱾ ᱠᱷᱮᱲᱣᱟ ᱛᱚ ᱠᱷᱮᱲᱣᱟ᱾ ᱪᱟᱲᱟ ᱪᱟᱲᱤ ᱱᱟ᱾ ᱵᱚᱞ ᱠᱚ ᱱᱚᱰᱮ ᱡᱟᱣ, ᱦᱟᱱᱛᱮ ᱵᱚᱱ ᱧᱮᱞ ᱫᱟᱲᱮᱭᱟᱜ ᱠᱚ ᱛᱟᱦᱮᱸᱫ᱾ ᱴᱨᱟᱠᱴᱚᱨ ᱛᱮᱠᱚ ᱞᱟᱜᱟᱣ ᱠᱟᱜ ᱨᱮ ᱥᱮ ᱵᱟᱭᱟ? ᱚᱱᱠᱟ ᱜᱮ ᱴᱨᱟᱠᱴᱚᱨ ᱛᱮ ᱵᱟᱨᱭᱟ᱾ ᱞᱟᱹᱜᱤᱫ ᱱᱟ᱾ ᱩᱱᱠᱩ ᱦᱟᱸᱰᱮ ᱠᱚ ᱜᱚᱡ ᱮᱱᱟ᱾ ᱥᱟᱥᱟᱝ ᱡᱟᱹᱨᱥᱤ ᱛᱮ ᱠᱚᱲᱟ ᱥᱟᱥᱟᱝ ᱡᱟᱹᱨᱥᱤ ᱛᱮ, ᱥᱟᱥᱟᱝ ᱡᱟᱹᱨᱥᱤ, ᱥᱟᱥᱟᱝ ᱡᱟᱹᱨᱥᱤ, ᱥᱟᱥᱟᱝ ᱡᱟᱹᱨᱥᱤ ᱵᱚᱞᱮ ᱟᱹᱰᱤ ᱡᱳᱨᱮ ᱟᱹᱛᱠᱤᱨ ᱟᱠᱟᱫ, ᱟᱹᱰᱤ ᱡᱳᱨᱮ ᱟᱹᱛᱠᱤᱨ ᱟᱠᱟᱫ, ᱢᱮᱱᱠᱷᱟᱱ ᱵᱚᱞ ᱫᱚ ᱢᱤᱥ ᱯᱟᱥ᱾ ᱟᱨ ᱥᱟᱥᱟᱝ ᱡᱟᱹᱨᱥᱤ ᱵᱚᱞᱮ ᱯᱟᱲᱟᱣ ᱟᱠᱟᱫ, ᱟᱨᱦᱚᱸ ᱟᱹᱛᱠᱤᱨ ᱟᱠᱟᱫ, ᱟᱹᱛᱠᱤᱨ ᱟᱠᱟᱫ, ᱟᱹᱛᱠᱤᱨ ᱟᱠᱟᱫ, ᱢᱮᱱᱠᱷᱟᱱ ᱛᱷᱤᱭᱟᱹ ᱞᱮᱫ ᱜᱩᱞᱤ ᱛᱮ, ᱢᱮᱱᱠᱷᱟᱱ ᱜᱩᱞᱤ ᱫᱚ ᱥᱟᱵ ᱟᱠᱟᱫᱼᱟ᱾ ᱟᱨᱟᱢ ᱥᱮ᱾ ᱟᱨᱟᱢ ᱥᱮ᱾ ᱟᱨ ᱠᱟᱹᱡ ᱠᱟᱹᱡ ᱡᱩᱫᱤ ᱜᱩᱞᱤ ᱵᱚᱞᱮ ᱴᱷᱤᱠ ᱠᱮᱫ ᱛᱚᱵᱮ ᱠᱷᱟᱡ ᱫᱚ ᱨᱟᱹᱯᱩᱫ ᱫᱟᱯᱨᱟᱢ ᱞᱩᱠᱲᱟ ᱦᱩᱭ ᱠᱚᱜᱼᱟ᱾ ᱚᱱᱠᱟ ᱜᱩᱞᱤ ᱟᱨᱦᱚᱸ ᱛᱷᱤᱭᱟᱹ ᱠᱟᱜᱼᱟ ᱪᱚᱴ ᱪᱚᱴ ᱛᱮ ᱥᱟᱥᱟᱝ ᱡᱟᱹᱨᱥᱤ ᱵᱟᱞᱟ ᱟᱠᱚ ᱴᱷᱮᱡ᱾ ᱚᱱᱠᱟ ᱜᱮ ᱥᱟᱥᱟᱝ ᱡᱟᱹᱨᱥᱤ ᱵᱟᱞᱟ ᱦᱟᱺᱰᱤ ᱨᱩᱣᱟᱹᱲ ᱠᱟᱜᱼᱟ᱾ ᱱᱚᱣᱟ ᱫᱚ ᱛᱤᱱᱟᱹᱜ ᱪᱟᱨᱡᱽ?